ᱵᱚᱢ, ᱡᱷᱟᱱᱰᱩ ᱵᱚᱢ᱾ ᱥᱮᱫᱟᱭ ᱫᱚ ᱱᱚᱝᱠᱟ ᱥᱮᱨᱮᱧ ᱫᱚ ᱵᱟᱝ ᱛᱟᱦᱮᱸ ᱠᱟᱱᱟ᱾ ᱥᱮᱫᱟᱭ ᱫᱚ ᱛᱤᱱᱟᱹᱜ ᱢᱚᱡᱽ ᱢᱚᱡᱽ ᱠᱚ ᱥᱮᱨᱮᱧ ᱟᱠᱟᱫ ᱛᱟᱦᱮᱸᱫ᱾ ᱟᱵᱚ ᱥᱮᱱᱟᱜ ᱥᱚᱦᱨᱟᱭ ᱥᱮᱨᱮᱧ ᱦᱚᱸᱜᱼᱚᱭ ᱦᱟᱸᱜ ᱦᱤᱡᱩᱜ ᱠᱟᱱᱟ᱾ ᱪᱮᱫ ᱞᱮᱠᱟ? ᱡᱟᱦᱟᱸ ᱫᱚ ᱥᱴᱮᱯᱷᱟᱱ ᱫᱟᱫᱟ ᱠᱚ, ᱨᱟᱡᱩ ᱫᱟᱫᱟ ᱠᱚ ᱥᱮ ᱨᱚᱛᱷᱤᱱ ᱫᱟᱫᱟ ᱠᱚ ᱥᱮᱨᱮᱧ ᱟᱠᱟᱫ ᱛᱟᱵᱚᱱᱟ᱾ ᱟᱞᱚᱯᱮ ᱨᱩᱣᱟᱹ ᱛᱤᱧᱟ ᱱᱚᱣᱟ ᱫᱚ᱾ ᱦᱮᱸ ᱪᱮ? ᱪᱮᱫ ᱞᱮᱠᱟ? ᱱᱮᱥ ᱥᱚᱦᱨᱟᱭ ᱨᱮᱫᱚ ᱱᱟᱭ ᱜᱳ ᱦᱟᱨᱢᱚᱱᱤ ᱵᱷᱮᱞᱟ ᱵᱟᱱᱟᱢ, ᱦᱟᱨᱢᱚᱱᱤ ᱵᱷᱮᱞᱟ ᱵᱟᱱᱟᱢ ᱠᱤᱨᱤᱧᱟᱹᱧ ᱢᱮ᱾ ᱛᱟᱨ ᱢᱟᱱᱮ ᱪᱮᱫ? ᱢᱤᱫᱴᱮᱱ ᱯᱷᱩᱜᱲᱤ ᱵᱩᱲᱦᱤ ᱦᱚᱸᱯᱮ ᱧᱮᱞᱮᱭᱟ, ᱱᱚᱝᱠᱟ ᱱᱚᱝᱠᱟ ᱠᱟᱛᱮ ᱮ ᱦᱤᱡᱩᱜ ᱠᱟᱱᱟ᱾ ᱱᱚᱣᱟ ᱫᱚ ᱥᱟᱱᱛᱟᱲ ᱨᱟᱹᱥᱠᱟᱹ ᱠᱟᱱ ᱛᱟᱵᱚᱱᱟ᱾ ᱟᱨ ᱱᱮᱛᱟᱨᱟᱜ ᱥᱮᱨᱮᱧ ᱩᱞᱟᱹᱴ ᱯᱟᱞᱟᱴ ᱪᱟᱵᱟ ᱠᱮᱫᱟ ᱠᱚ᱾ ᱢᱮᱱᱫᱟ, "ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴᱟᱯᱟ᱾" ᱢᱟᱭᱟ, ᱱᱚᱝᱠᱟᱱᱟᱜ ᱥᱮᱨᱮᱧ ᱢᱮᱱᱟᱜ ᱟᱠᱟᱫᱟ ᱥᱮ? ᱢᱟᱱᱮ, ᱪᱮᱫ ᱤᱧ ᱢᱮᱱᱟ, ᱱᱮᱛᱟᱨ ᱫᱚ ᱵᱟᱲᱜᱮ ᱞᱟᱛᱟᱨ ᱨᱮᱠᱚ ᱨᱟᱴᱯᱟᱴ ᱟᱠᱟᱫᱟ, ᱠᱤᱪᱷᱩ ᱦᱚᱲ ᱫᱚᱯᱮ ᱧᱮᱞᱟ ᱠᱩᱰᱟᱹᱢ ᱨᱮᱠᱚ ᱨᱟᱴᱯᱟᱴ ᱮᱫᱟ᱾ ᱦᱤᱡᱩᱜ ᱠᱟᱱᱟ᱾ ᱱᱮᱛᱟᱨᱟᱜ ᱥᱮᱨᱮᱧ ᱫᱚᱠᱚ ᱱᱚᱝᱠᱟ ᱟᱠᱟᱫ ᱜᱮᱭᱟ, ᱦᱮᱸ ᱪᱮ? ᱱᱚᱣᱟ ᱠᱷᱚᱱ ᱦᱚᱸ ᱟᱨᱚ ᱠᱷᱟᱨᱟᱯ ᱡᱟᱭᱜᱟ ᱨᱮ ᱧᱮᱞ ᱯᱮ᱾ ᱟᱨ ᱢᱤᱫᱴᱮᱱ ᱱᱚᱣᱟ ᱟᱵᱚ ᱫᱤᱥᱚᱢ ᱥᱮᱱᱟᱜ, ᱢᱟᱱᱮ ᱡᱷᱟᱲᱠᱷᱚᱸᱰ ᱫᱤᱥᱚᱢ ᱨᱮᱱᱟᱜ ᱟᱹᱰᱤ ᱥᱩᱯᱟᱨ ᱦᱤᱴ ᱥᱮᱨᱮᱧ᱾ ᱪᱮᱫ ᱞᱮᱠᱟ? ᱢᱮᱱᱫᱟ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧ ᱦᱟᱹᱥᱩᱭᱤᱫᱤᱧ ᱠᱟᱱ᱾" ᱦᱮᱱᱟᱜ ᱥᱮ? ᱢᱟᱱᱮ ᱱᱚᱣᱟ ᱥᱮᱨᱮᱧ ᱨᱮᱫᱚ ᱛᱮᱧᱟᱝ ᱛᱟᱠᱚ ᱫᱚ ᱠᱟᱡᱟᱠ ᱠᱚ ᱨᱟᱹᱥᱠᱟᱹᱜ ᱠᱟᱱᱟ᱾ ᱢᱮᱱᱫᱟ, ᱡᱷᱟᱠᱟᱥ ᱥᱮᱨᱮᱧ ᱠᱟᱱᱟ, ᱦᱮᱸ ᱪᱮ? ᱢᱮᱱᱟᱜ ᱟᱠᱟᱫᱟ᱾ ᱛᱚᱵᱮ ᱥᱮᱨᱮᱧ ᱨᱮᱫᱚ ᱵᱷᱩᱞ ᱢᱮᱱᱟᱜᱼᱟ᱾ ᱪᱮᱫ ᱞᱮᱠᱟ? ᱧᱮᱞ ᱯᱮ, ᱦᱟᱱᱛᱮ ᱪᱮᱫ ᱞᱮᱠᱟᱭ ᱢᱮᱱᱫᱟ? ᱢᱮᱱᱫᱟᱭ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩᱭᱤᱫᱤᱧ ᱠᱟᱱ᱾ ᱟᱨᱮ ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤ ᱢᱮ᱾" ᱢᱮᱱᱫᱟ, "ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱟᱨ ᱵᱚᱸᱜᱟ ᱠᱚ ᱦᱤᱡᱩᱜᱼᱟ, ᱪᱤᱞᱤ ᱦᱚᱸ ᱦᱤᱡᱩᱜᱼᱟ᱾ ᱫᱟᱫᱟ, ᱱᱚᱣᱟᱭ ᱰᱤᱥᱴᱟᱵ ᱮᱫ ᱯᱮᱭᱟ, ᱵᱮᱴᱟᱨᱤ ᱠᱚ ᱪᱟᱵᱟᱭᱮᱱ ᱛᱟᱯᱮᱭᱟ ᱥᱮ ᱪᱮᱫ? ᱦᱮᱸ ᱪᱮ? ᱤᱧ ᱫᱩᱧ ᱢᱮᱱᱫᱟ ᱵᱚᱸᱜᱟ ᱜᱮ ᱦᱤᱡᱩᱜ ᱠᱟᱱᱟ ᱥᱮ ᱪᱮᱫ ᱭᱟ? ᱡᱟᱭ ᱦᱳᱠ, ᱢᱟᱱᱮ, ᱢᱮᱱᱟᱠᱚ ᱵᱚᱸᱜᱟ ᱠᱚᱫᱚ ᱠᱚ ᱯᱩᱴᱩᱨ ᱧᱚᱜ ᱜᱮᱭᱟ ᱥᱮ᱾ ᱟᱫᱚᱧ ᱢᱮᱱᱫᱟ ᱯᱟᱪᱮ ᱤᱧᱟᱹᱜ ᱢᱟᱱᱛᱟᱨ ᱟᱸᱡᱚᱢ ᱛᱮ ᱦᱮᱡ ᱮᱱ ᱜᱮ, ᱢᱟᱢ ᱪᱤᱠᱟᱹᱭᱟ? ᱛᱚ ᱦᱩᱭᱩᱜ ᱛᱟᱵᱚᱱ ᱜᱮᱭᱟ᱾ ᱛᱚ ᱱᱮᱛᱟᱨᱟᱜ ᱥᱮᱨᱮᱧ ᱫᱚᱠᱚ ᱱᱚᱜᱼᱚ ᱱᱚᱝᱠᱟ ᱪᱟᱵᱟ ᱠᱮᱫ ᱛᱟᱵᱚᱱᱟ, ᱦᱮᱸ ᱥᱮ? ᱛᱚᱵᱮ ᱤᱧ ᱫᱩᱧ ᱢᱮᱱᱟ ᱥᱮᱨᱮᱧ ᱨᱮᱫᱚ ᱜᱟᱹᱞᱛᱤ ᱢᱮᱱᱟᱜ ᱟᱠᱟᱫᱟ᱾ ᱢᱟᱱᱮ ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧᱟᱝ ᱦᱟᱹᱥᱩᱭᱤᱫᱤᱧ ᱠᱟᱱ᱾ ᱜᱩᱦᱩᱢ ᱫᱤᱯᱤᱞ ᱞᱮᱠᱷᱟᱱ ᱰᱟᱸᱰᱟ ᱫᱚ ᱵᱟᱝ ᱦᱟᱹᱥᱩᱣᱟ, ᱞᱟᱦᱟ ᱦᱚᱴᱚᱜ ᱦᱟᱹᱥᱩᱣᱟ᱾ ᱦᱮᱸ ᱪᱮ? ᱛᱟᱨ ᱢᱟᱱᱮ ᱪᱮᱫ, ᱩᱱᱤ ᱠᱩᱲᱤ ᱡᱟᱦᱟᱸᱭᱮ ᱥᱮᱨᱮᱧ ᱞᱮᱫ, ᱩᱱᱤᱭᱟᱜ ᱫᱚ ᱰᱟᱸᱰᱟ ᱜᱮ ᱞᱟᱹᱵᱤᱫ ᱜᱮᱛᱟᱭᱟ᱾ ᱥᱟᱵᱷᱟᱵᱤᱠ ᱠᱟᱛᱷᱟ ᱠᱟᱱᱟ᱾ ᱦᱟᱱᱛᱮ ᱫᱚ ᱪᱮᱫ ᱮ ᱢᱮᱱᱫᱟ? ᱢᱮᱱᱫᱟᱭ, "ᱢᱟᱥᱮ ᱛᱮᱧᱟᱝ, ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ᱾" ᱟᱫᱚ ᱤᱧ ᱫᱩᱧ ᱢᱮᱱᱟ, ᱟᱢ ᱫᱤᱫᱤ ᱟᱨ ᱟᱢ ᱛᱮᱧᱟᱝ ᱛᱟᱹᱠᱤᱱ ᱰᱟᱸᱰᱟ ᱠᱤᱱ ᱞᱤᱱᱚᱜ ᱠᱟᱱᱟ, ᱟᱢ ᱫᱚ ᱪᱤᱠᱟᱹᱢ ᱵᱟᱲᱟᱭ ᱠᱮᱫᱟ? ᱥᱚᱡᱷᱮ ᱠᱟᱛᱷᱟ᱾ ᱛᱟᱨ ᱢᱟᱱᱮ ᱫᱚ ᱟᱢ ᱫᱤᱫᱤ ᱛᱮᱧᱟᱝ ᱛᱟᱹᱠᱤᱱ ᱡᱚᱠᱷᱚᱱ ᱠᱤᱱ ᱜᱤᱛᱤᱡ ᱠᱚᱜᱼᱟ, ᱟᱢ ᱫᱚᱢ ᱩᱭᱩᱝ ᱟᱠᱟᱫ ᱠᱤᱱᱟ᱾ ᱢᱟ ᱞᱟᱹᱭ ᱯᱮ, ᱛᱟᱨ ᱢᱟᱱᱮ ᱱᱮᱛᱟᱨᱟᱜ ᱥᱮᱨᱮᱧ ᱫᱚᱠᱚ ᱱᱚᱜᱼᱚ ᱱᱚᱝᱠᱟ ᱟᱠᱟᱫ ᱛᱟᱵᱚᱱᱟ᱾ ᱱᱚᱣᱟ ᱠᱷᱚᱱ ᱦᱚᱸ ᱟᱨᱚ ᱠᱷᱟᱨᱟᱯ ᱨᱮ ᱥᱮᱨᱮᱧ ᱠᱚ ᱤᱫᱤ ᱟᱠᱟᱫᱟ, ᱵᱟᱹᱲᱤᱡ ᱤᱫᱤᱜ ᱠᱟᱱ ᱛᱟᱵᱚᱱᱟ᱾ ᱪᱮᱫ ᱞᱮᱠᱟ? ᱢᱮᱱᱫᱟᱭ, "ᱠᱟᱹᱴᱤᱡ ᱠᱟᱹᱴᱤᱡ ᱥᱟᱭᱤᱡ ᱛᱟᱢ", ᱢᱮᱱᱫᱟ, "ᱠᱟᱹᱴᱤᱡ ᱠᱟᱹᱴᱤᱡ ᱥᱟᱭᱤᱡ ᱛᱟᱢ, ᱟᱹᱰᱤ ᱦᱟᱢᱟᱞᱟ ᱛᱟᱢ᱾" ᱢᱟᱱᱮ ᱪᱮᱫ ᱪᱚᱠᱚ ᱥᱟᱭᱤᱡ ᱠᱟᱱ? ᱢᱮᱱᱫᱟ, "ᱠᱟᱹᱴᱤᱡ ᱨᱮᱦᱚᱸ ᱥᱟᱭᱤᱡ ᱛᱟᱢ, ᱟᱹᱰᱤ ᱠᱟᱢᱟᱞᱟ ᱛᱟᱢ᱾" ᱱᱚᱣᱟ ᱫᱚ ᱠᱚᱲᱟᱭ ᱢᱮᱱᱮᱜᱼᱟ, ᱠᱩᱲᱤ ᱫᱚ ᱪᱮᱫ ᱮ ᱢᱮᱱᱮᱜᱼᱟ? ᱢᱮᱱᱫᱟ, "ᱥᱟᱭᱤᱡ ᱨᱮᱜᱮ ᱥᱮᱬᱟ ᱛᱟᱢ, ᱡᱤᱱᱤᱥ ᱨᱟᱣᱟᱞ ᱛᱟᱢ᱾" ᱢᱮᱱᱫᱟ, "ᱦᱟᱭ ᱵᱤᱨᱤᱰ ᱢᱟᱦᱟᱞ ᱛᱟᱢ, ᱵᱟᱜᱮ ᱵᱷᱟᱹᱜᱤ ᱛᱟᱢ᱾" ᱢᱟᱱᱮ ᱥᱮᱨᱮᱧ ᱨᱮᱱᱟᱜ 12 ᱫᱩᱜᱩᱱᱮ 24 ᱠᱚ ᱵᱟᱡᱟᱣ ᱟᱠᱟᱫᱟ᱾ ᱦᱮᱸ ᱪᱮ? ᱱᱚᱝᱠᱟᱱᱟᱜ ᱵᱚᱦᱩ ᱠᱤᱪᱷᱩ ᱠᱟᱛᱷᱟ ᱛᱟᱦᱮᱸ ᱠᱟᱱᱟ, ᱟᱫᱚᱧ ᱦᱩᱰᱤᱧ ᱞᱮᱫᱟ ᱵᱚᱱ ᱜᱮ, ᱪᱮᱫᱟᱜ ᱥᱮ ᱟᱨᱚ ᱟᱨᱴᱤᱥᱴ ᱠᱚ ᱢᱮᱱᱟᱜ ᱟᱠᱟᱫ ᱠᱚᱣᱟ, ᱡᱟᱦᱟᱸᱭ ᱫᱚ ᱢᱟᱨᱟᱝ ᱢᱟᱨᱟᱝ ᱟᱨᱴᱤᱥᱴ ᱠᱚᱵᱚᱱ ᱧᱮᱞ ᱠᱚᱣᱟ᱾ ᱯᱨᱮᱢ ᱫᱟ ᱢᱮᱱᱟᱭ ᱟᱠᱟᱫᱮ ᱛᱟᱵᱚᱱᱟ, ᱥᱟᱶᱛᱮ ᱢᱟᱱᱮ ᱪᱮᱫ ᱢᱮᱱᱟ, ᱵᱮᱝᱜᱚᱞ ᱛᱟᱹᱨᱩᱵ ᱥᱮ ᱡᱷᱟᱲᱠᱷᱚᱸᱰ ᱛᱟᱹᱨᱩᱵ ᱡᱟᱦᱟᱸᱭ ᱜᱮᱯᱮ ᱢᱮᱱᱟᱭ, ᱥᱚᱢᱨᱟ ᱫᱟ ᱢᱮᱱᱟᱭ ᱟᱠᱟᱫᱮᱭᱟ, ᱩᱱᱠᱩ ᱛᱟᱺᱜᱤ ᱨᱮᱦᱚᱸ ᱢᱮᱱᱟᱜ ᱟᱠᱟᱫ ᱵᱚᱱᱟ, ᱱᱚᱣᱟ ᱦᱚᱸ ᱠᱟᱱ ᱜᱮᱭᱟ᱾ ᱦᱮᱸ ᱪᱮ? ᱤᱧᱟᱹᱜ ᱠᱟᱛᱷᱟ ᱛᱟᱦᱮᱸ ᱞᱮᱱᱠᱷᱟᱱ ᱛᱮᱦᱮᱧ ᱡᱩᱫᱤ ᱚᱨᱠᱮᱥᱴᱨᱟ ᱯᱨᱳᱜᱨᱟᱢ ᱛᱟᱦᱮᱸ ᱠᱚᱜᱼᱟ, ᱛᱟᱦᱚᱞᱮ ᱜᱚᱴᱟ ᱧᱤᱫᱟᱹᱧ ᱞᱟᱸᱫᱟ ᱦᱚᱪᱚ ᱠᱮᱯᱮᱭᱟ᱾ ᱡᱮᱦᱮᱛᱩ ᱡᱟᱛᱨᱟ ᱯᱨᱳᱜᱨᱟᱢ ᱠᱟᱱ ᱛᱟᱵᱚᱱᱟ, ᱱᱚᱰᱮ ᱜᱮ ᱠᱟᱛᱷᱟ ᱫᱚᱧ ᱛᱷᱩᱠᱩᱢ ᱠᱮᱫ ᱛᱤᱧᱟ ᱥᱮᱧ ᱢᱩᱪᱟᱹᱫ ᱠᱮᱫᱟ᱾ ᱫᱮᱞᱟ, ᱱᱤᱛᱚᱜ ᱫᱚ ᱥᱚᱢᱵᱷᱚᱵᱚᱛᱚ ᱛᱮᱦᱮᱧᱟᱜ ᱡᱟᱦᱟᱸ ᱜᱟᱭᱟᱱ ᱠᱟᱱᱟ, ᱚᱱᱟ ᱵᱟᱹᱭ ᱵᱟᱹᱭ ᱛᱮᱵᱚᱱ ᱧᱮᱞ ᱥᱟᱹᱨᱤᱭᱟ᱾